35ᱣᱟ ᱡᱟᱢᱥᱮᱫᱽᱯᱩᱨ ᱵᱩᱠ ᱯᱷᱮᱭᱟᱨ ᱡᱟᱢᱥᱮᱫᱽᱯᱩᱨ ᱴᱟᱴᱟᱱᱚᱜᱚᱨ ᱨᱮ 8 ᱱᱚᱵᱷᱮᱢᱵᱚᱨ 2019 ᱠᱷᱚᱱ 17 ᱱᱚᱵᱷᱮᱢᱵᱚᱨ 2019 ᱫᱷᱟᱹᱵᱤᱡ ᱞᱟᱜᱟᱣ ᱟᱠᱟᱱᱟ᱾ ᱱᱚᱣᱟ ᱵᱩᱠ ᱯᱷᱮᱭᱟᱨ ᱨᱮ ᱱᱟᱱᱟ ᱦᱩᱱᱟᱹᱨ ᱥᱟᱱᱛᱷᱟᱞᱤ ᱯᱚᱛᱚᱵ ᱟᱨ ᱯᱩᱛᱷᱤ ᱠᱚᱵᱚᱱ ᱧᱟᱢ ᱫᱟᱲᱮᱭᱟᱜᱼᱟ᱾ ᱱᱚᱣᱟ ᱵᱩᱠ ᱯᱷᱮᱭᱟᱨ ᱨᱮ ᱥᱟᱱᱛᱷᱟᱞᱤ ᱯᱚᱛᱚᱵ ᱥᱴᱚᱞ ᱦᱚᱛᱮᱛᱮ ᱫᱟ ᱵᱟᱝᱠᱤ ᱯᱨᱮᱥ, ᱢᱟᱨᱥᱟᱞ ᱵᱟᱢᱵᱮᱨ ᱟᱨ ᱨᱟᱸᱪᱤ ᱠᱷᱚᱱ ᱠᱤᱱ ᱦᱮᱡ ᱥᱮᱴᱮᱨ ᱟᱠᱟᱱ ᱥᱮᱞ ᱨᱟᱠᱟᱵ ᱯᱚᱛᱚᱵ ᱥᱮᱱᱴᱟᱨ ᱠᱤᱱ ᱥᱴᱚᱞ ᱠᱤᱱ ᱞᱟᱜᱟᱣ ᱟᱠᱟᱫᱟ᱾ ᱱᱚᱣᱟ ᱯᱚᱛᱚᱵ ᱥᱴᱚᱞ ᱨᱮ ᱟᱹᱰᱤ ᱨᱚᱠᱚᱢ ᱯᱚᱛᱚᱵ ᱠᱚ ᱧᱟᱢᱚᱜ ᱠᱟᱱᱟ᱾ ᱡᱟᱦᱟᱸᱭ ᱠᱚᱯᱮ ᱱᱤᱛ ᱫᱷᱟᱹᱵᱤᱡ ᱵᱟᱯᱮ ᱦᱟᱛᱟᱣ ᱟᱠᱟᱫᱼᱟ, ᱦᱮᱡ ᱠᱟᱛᱮ ᱯᱮ ᱦᱟᱛᱟᱣ ᱫᱟᱲᱮᱭᱟᱜᱼᱟ᱾ ᱱᱚᱣᱟ ᱛᱮᱦᱮᱧ ᱡᱟᱢᱥᱮᱫᱽᱯᱩᱨ ᱵᱩᱠ ᱯᱷᱮᱭᱟᱨ ᱨᱮ ᱟᱞᱮ ᱡᱷᱟᱲᱜᱨᱟᱢ ᱠᱷᱚᱱᱟᱜ ᱢᱟᱨᱥᱟᱞ ᱵᱟᱢᱵᱮᱨ ᱵᱩᱠ ᱥᱴᱚᱞ ᱞᱮ ᱦᱮᱡ ᱟᱠᱟᱱᱟ᱾ 8 ᱛᱟᱹᱨᱤᱠᱷ ᱠᱷᱚᱱᱟᱜ ᱱᱚᱣᱟ ᱵᱩᱠ ᱯᱷᱮᱭᱟᱨ ᱫᱚ ᱞᱟᱜᱟᱣ ᱟᱠᱟᱱᱟ᱾ ᱴᱳᱴᱟᱞ 70ᱴᱤ ᱫᱚᱠᱟᱱ ᱢᱮᱱᱟᱜᱼᱟ᱾ ᱟᱫᱚ ᱟᱵᱚ ᱥᱟᱱᱛᱟᱲᱟᱜ ᱫᱚ ᱯᱮᱭᱟ ᱢᱮᱱᱟᱜᱼᱟ, ᱱᱚᱣᱟ 39 ᱢᱟᱨᱥᱟᱞ ᱵᱟᱢᱵᱮᱨ, ᱟᱨ 37 ᱦᱩᱭᱩᱜ ᱠᱟᱱᱟ ᱫᱟ ᱵᱟᱝᱠᱤ ᱯᱨᱮᱥ, ᱟᱨ 27 ᱦᱩᱭᱩᱜ ᱠᱟᱱᱟ ᱥᱟᱹᱦᱤᱞ ᱨᱟᱠᱟᱵ ᱯᱩᱛᱷᱤ ᱥᱮᱱᱴᱟᱨ᱾ ᱟᱫᱚ ᱡᱟᱦᱟᱸ ᱱᱚᱰᱮ ᱵᱚᱱ ᱧᱮᱞ ᱮᱫᱟ ᱡᱮ ᱫᱤᱠᱩ ᱥᱟᱶᱛᱮ ᱥᱟᱱᱛᱟᱲᱟᱜ ᱯᱮᱭᱟ ᱫᱚᱠᱟᱱ ᱢᱮᱱᱟᱜᱼᱟ, ᱟᱹᱰᱤ ᱜᱚᱨᱚᱵᱽ ᱜᱮ᱾ ᱢᱮᱱᱠᱷᱟᱱ ᱟᱞᱮᱭᱟᱜ ᱱᱚᱰᱮᱱᱟᱜ ᱡᱟᱦᱟᱸ ᱠᱷᱚᱨᱪᱟ ᱦᱤᱥᱟᱹᱵ ᱛᱮᱫᱚ ᱱᱚᱣᱟ 10 ᱫᱤᱱ ᱛᱮᱦᱚᱸ ᱵᱟᱝ ᱨᱟᱠᱟᱵ ᱠᱟᱱᱟ᱾ ᱱᱚᱣᱟ ᱜᱮ ᱦᱟᱸᱜ ᱢᱤᱫᱴᱟᱝ ᱤᱭᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱡᱩᱫᱤ ᱟᱵᱚ ᱥᱟᱱᱛᱟᱲ ᱠᱚᱠᱚ ᱦᱮᱡ ᱠᱚᱜᱼᱟ, ᱛᱟᱦᱚᱞᱮ ᱠᱷᱟᱱ ᱫᱚ ᱟᱹᱰᱤ ᱱᱟᱯᱟᱭ ᱠᱚᱜᱼᱟ ᱡᱮ ᱡᱚᱛᱚ ᱦᱚᱲ ᱡᱩᱫᱤ ᱠᱤᱪᱷᱩ ᱠᱤᱪᱷᱩ ᱜᱟᱱ ᱠᱚ ᱤᱫᱤ ᱠᱮᱭᱟ, ᱛᱟᱦᱚᱞᱮ ᱦᱚᱭᱛᱳ ᱟᱞᱮ ᱦᱚᱸ ᱠᱟᱹᱡ ᱨᱟᱹᱥᱠᱟᱹ ᱫᱷᱟᱨᱟ ᱞᱮ ᱵᱩᱡᱷᱟᱹᱣ ᱠᱮᱭᱟ᱾ ᱡᱟᱭᱦᱳᱠ, ᱱᱚᱝᱠᱟ ᱜᱮ ᱟᱨᱦᱚᱸ ᱟᱹᱜᱩ ᱫᱚ ᱱᱟᱦᱟᱜ ᱟᱹᱜᱩᱭ ᱜᱮᱭᱟ, ᱦᱤᱡᱩᱜ ᱠᱟᱱ ᱥᱮᱨᱢᱟ ᱟᱨᱦᱚᱸ ᱱᱟᱦᱟᱜ ᱞᱮ ᱟᱹᱜᱩᱭᱟ᱾ ᱟᱵᱚᱨᱮᱱ ᱡᱟᱦᱟᱸᱭ ᱥᱟᱱᱛᱟᱲ ᱠᱚ ᱡᱩᱫᱤ ᱜᱟᱯᱟ ᱫᱷᱟᱹᱵᱤᱡ ᱠᱚ ᱦᱤᱨᱤ ᱵᱚᱱᱟ, ᱨᱟᱸᱪᱤ ᱠᱷᱚᱱ ᱠᱤᱱ ᱦᱮᱡ ᱥᱮᱴᱮᱨ ᱟᱠᱟᱱ ᱥᱮᱞ ᱨᱟᱠᱟᱵ ᱯᱚᱛᱚᱵ ᱥᱮᱱᱴᱟᱨ ᱨᱮᱱᱟᱜ ᱥᱴᱚᱞ ᱱᱚᱢᱵᱚᱨ ᱫᱚ ᱦᱩᱭᱩᱜ ᱠᱟᱱᱟ 27 ᱟᱨ ᱡᱟᱢᱥᱮᱫᱽᱯᱩᱨ ᱫᱟ ᱵᱟᱝᱠᱤ ᱯᱨᱮᱥ ᱵᱩᱠ ᱥᱴᱚᱞ ᱨᱮᱱᱟᱜ ᱱᱚᱢᱵᱚᱨ ᱫᱚ ᱦᱩᱭᱩᱜ ᱠᱟᱱᱟ 37 ᱟᱨ ᱡᱷᱟᱲᱜᱨᱟᱢ, ᱣᱮᱥᱴ ᱵᱮᱝᱜᱚᱞ ᱠᱷᱚᱱ ᱠᱤᱱ ᱦᱮᱡ ᱥᱮᱴᱮᱨ ᱟᱠᱟᱱ ᱵᱟᱢᱵᱮᱨ ᱯᱚᱛᱚᱵ ᱥᱮᱱᱴᱟᱨ ᱨᱮᱱᱟᱜ ᱥᱴᱚᱞ ᱱᱚᱢᱵᱚᱨ ᱫᱚ ᱦᱩᱭᱩᱜ ᱠᱟᱱᱟ 39᱾ ᱱᱚᱣᱟ ᱯᱚᱛᱚᱵ ᱥᱮᱱᱴᱟᱨ ᱨᱮ ᱟᱯᱮ ᱱᱟᱱᱟ ᱦᱩᱱᱟᱹᱨ ᱜᱟᱭᱟᱱ ᱯᱩᱛᱷᱤ, ᱰᱨᱟᱢᱟ ᱯᱩᱛᱷᱤ, ᱥᱠᱩᱞ ᱠᱚᱞᱮᱡᱽ ᱨᱮᱱᱟᱜ ᱯᱩᱛᱷᱤ ᱠᱚᱯᱮ ᱧᱟᱢ ᱫᱟᱲᱮᱭᱟᱜᱼᱟ᱾ ᱟᱹᱞᱤᱧᱟᱜ ᱧᱩᱛᱩᱢ ᱫᱚ ᱱᱟᱨᱮᱱᱫᱨᱚ ᱠᱩᱢᱟᱨ ᱢᱟᱨᱰᱤ᱾ ᱟᱨ ᱱᱚᱣᱟ ᱨᱚᱵᱤᱱᱫᱨᱚ ᱵᱷᱚᱵᱚᱱ ᱨᱮ ᱯᱚᱛᱚᱵ ᱫᱚᱠᱟᱱ ᱞᱟᱜᱟᱣ ᱟᱠᱟᱱᱟ᱾ ᱟᱨ ᱟᱵᱚᱨᱮᱱ ᱦᱚᱲ ᱠᱚ ᱱᱚᱣᱟ ᱯᱚᱛᱚᱵ ᱠᱚᱵᱚᱱ ᱤᱫᱤ ᱫᱟᱲᱮᱭᱟᱜᱼᱟ᱾ ᱱᱚᱣᱟ ᱫᱚ ᱮᱦᱚᱵ ᱫᱚ 8 ᱛᱟᱹᱨᱤᱠᱷ ᱠᱷᱚᱱ ᱮᱦᱚᱵ ᱟᱠᱟᱱᱟ, ᱥᱤᱸᱜᱟᱹᱲ 8 ᱛᱟᱹᱨᱤᱠᱷ᱾ ᱟᱨ ᱜᱟᱯᱟ ᱦᱟᱹᱨᱤᱡ ᱨᱚᱵᱤᱵᱟᱨ 17 ᱛᱟᱹᱨᱤᱠᱷ ᱫᱷᱟᱹᱵᱤᱡ ᱦᱩᱭᱩᱜᱼᱟ ᱱᱚᱵᱷᱮᱢᱵᱚᱨ ᱨᱮᱭᱟᱜ᱾ ᱟᱨ ᱟᱵᱚᱨᱮᱱ ᱵᱚᱭᱦᱟ ᱠᱚ ᱱᱚᱣᱟ ᱯᱚᱛᱚᱵ ᱠᱚᱵᱚᱱ ᱧᱮᱞᱟ, ᱵᱮᱥᱟᱜ ᱢᱮᱱᱟᱜᱼᱟ, ᱟᱵᱚ ᱥᱟᱶᱛᱟ ᱨᱮᱱᱟᱝ ᱠᱚ ᱱᱟᱜᱟᱢ ᱠᱚ ᱢᱮᱱᱟᱜᱼᱟ, ᱟᱨᱚ ᱟᱭᱢᱟ ᱟᱭᱢᱟ ᱯᱚᱛᱚᱵ ᱠᱚ ᱟᱵᱚ ᱵᱟᱲᱟᱭ ᱞᱟᱹᱜᱤᱫ ᱛᱮ, ᱟᱨᱚ ᱟᱵᱚᱨᱮᱱ ᱥᱟᱶᱛᱟ ᱨᱮᱱᱟᱝ ᱠᱟᱛᱷᱟ ᱠᱚ ᱵᱟᱲᱟᱭ ᱞᱟᱹᱜᱤᱫ ᱛᱮ ᱟᱹᱰᱤ ᱵᱮᱥ ᱵᱮᱥ ᱯᱚᱛᱚᱵ ᱠᱚ ᱢᱮᱱᱟᱜᱼᱟ᱾ ᱟᱵᱚᱨᱮᱱ ᱟᱨᱚ ᱟᱜᱟᱢ ᱠᱚ ᱨᱤᱱ ᱠᱚ ᱟᱨᱚ ᱵᱮᱥ ᱠᱟᱛᱷᱟ ᱠᱚᱠᱚ ᱪᱮᱫ ᱢᱟ, ᱚᱱᱠᱟᱱᱟᱜ ᱠᱟᱛᱷᱟ ᱠᱚ ᱵᱟᱲᱟᱭ ᱞᱟᱹᱜᱤᱫ ᱛᱮ ᱟᱭᱢᱟ ᱠᱤᱛᱟᱹᱵ ᱯᱚᱛᱚᱵ ᱠᱚ ᱢᱮᱱᱟᱜᱼᱟ᱾ ᱡᱟᱦᱟᱸ ᱞᱮᱠᱟ ᱱᱤᱛᱚᱜ ᱱᱟᱣᱟ ᱛᱮ ᱢᱤᱫᱴᱤᱡ ᱥᱤᱱᱫᱷᱩ ᱜᱷᱟᱹᱴᱤ ᱥᱚᱵᱷᱭᱚᱛᱟ ᱥᱟᱱᱛᱟᱲ ᱨᱮᱱᱟᱝ ᱵᱟᱨᱮᱛᱮ ᱚᱱᱟ ᱚᱠᱟ ᱞᱮᱠᱟ ᱯᱨᱩᱯᱷ ᱟᱠᱟᱫᱼᱟᱭ ᱢᱤᱫᱴᱤᱡ ᱯᱨᱚᱵᱷᱩᱱᱟᱛᱷ ᱦᱮᱢᱵᱨᱚᱢ, ᱚᱱᱟ ᱯᱚᱛᱚᱵ ᱠᱚᱦᱚᱸ ᱢᱮᱱᱟᱜᱼᱟ᱾ ᱚᱱᱠᱟ ᱟᱹᱰᱤᱜᱟᱱ ᱵᱮᱥ ᱵᱮᱥ ᱯᱚᱛᱚᱵ ᱠᱚ ᱢᱮᱱᱟᱜᱼᱟ᱾ ᱟᱵᱚ ᱟᱹᱫᱤᱵᱟᱹᱥᱤ ᱵᱟᱨᱮᱛᱮ ᱵᱤᱱ ᱨᱤᱥᱟᱨᱪ ᱫᱟᱲᱮᱭᱟᱜᱼᱟ, ᱚᱱᱠᱟᱱᱟᱜ ᱯᱚᱛᱚᱵ ᱠᱚᱦᱚᱸ᱾ ᱟᱨ ᱢᱟ ᱥᱟᱱᱟᱢ ᱠᱚ ᱱᱤᱭᱟᱹ ᱠᱚ ᱡᱚᱦᱟᱨ᱾ ᱨᱮᱱᱟᱜ ᱧᱩᱛᱩᱢ ᱫᱚ ᱥᱟᱭᱤᱞ ᱨᱟᱠᱟᱵ ᱯᱩᱛᱷᱤ ᱥᱮᱱᱴᱟᱨ᱾ ᱟᱹᱞᱤᱧ ᱫᱚ ᱨᱟᱸᱪᱤ ᱠᱷᱚᱱ ᱞᱤᱧ ᱦᱮᱡ ᱟᱠᱟᱱᱟ᱾ ᱱᱚᱰᱮ ᱵᱩᱠ ᱯᱷᱮᱭᱟᱨ 8 ᱛᱟᱹᱨᱤᱠᱷ ᱠᱷᱚᱱ ᱞᱟᱜᱟᱣ ᱟᱠᱟᱱᱟ᱾ ᱟᱹᱞᱤᱧ ᱫᱚ 8 ᱛᱟᱹᱨᱤᱠᱷ ᱫᱚ ᱵᱟᱹᱞᱤᱧ ᱦᱮᱡᱼᱟ, 9 ᱛᱟᱹᱨᱤᱠᱷ ᱠᱷᱚᱱ ᱞᱤᱧ ᱦᱮᱡ ᱟᱠᱟᱱᱟ᱾ ᱢᱟᱱᱮ ᱟᱹᱠᱷᱨᱤᱧ ᱫᱚ ᱵᱮᱥ ᱜᱮ ᱟᱹᱠᱷᱨᱤᱧᱚᱜ ᱠᱟᱱᱟ᱾ ᱟᱨ ᱪᱮᱫ ᱦᱚᱞᱟ ᱠᱷᱚᱱ ᱫᱚ ᱠᱟᱹᱴᱤᱡ ᱠᱚᱢ ᱧᱚᱜ ᱜᱮᱭᱟ᱾ ᱟᱵᱚ ᱚᱱᱮ ᱜᱳᱯᱟᱞ ᱢᱚᱭᱫᱟᱱ ᱨᱮᱜᱮ ᱡᱚᱛᱚ ᱠᱚ ᱪᱟᱞᱟᱣ ᱪᱟᱵᱟ ᱟᱠᱟᱱᱟ᱾ ᱟᱨ ᱚᱱᱟᱛᱮ ᱛᱮᱦᱮᱧ ᱦᱚᱞᱟ ᱠᱷᱚᱱᱟᱜ ᱫᱚ ᱤᱱᱟᱹ ᱟᱹᱠᱷᱨᱤᱧ ᱫᱚ ᱵᱮᱥ ᱫᱚ ᱵᱟᱹᱱᱩᱜᱼᱟ᱾ ᱟᱨ ᱢᱚᱴᱟᱢᱩᱴᱤ ᱵᱷᱟᱜᱤ ᱜᱮ ᱥᱮᱞ ᱫᱚ ᱦᱩᱭᱩᱜ ᱠᱟᱱᱟ᱾ ᱟᱨ ᱢᱮᱞᱟ ᱫᱚ ᱜᱟᱯᱟ ᱫᱷᱟᱹᱵᱤᱡ ᱜᱮ ᱢᱮᱱᱟᱜᱼᱟ᱾ ᱟᱨ ᱚᱠᱚᱭ ᱵᱟᱠᱚ ᱦᱮᱡ ᱥᱮᱴᱮᱨ ᱟᱠᱟᱱᱟ, ᱡᱮᱢᱚᱱ ᱦᱤᱡᱩᱜ ᱢᱟ, ᱜᱟᱯᱟ ᱫᱷᱟᱹᱵᱤᱡ ᱢᱮᱞᱟ ᱫᱚ᱾ ᱟᱯᱮ ᱞᱟᱹᱜᱤᱫ ᱠᱷᱚᱱ ᱟᱹᱰᱤ ᱥᱟᱺᱜᱤᱧ ᱥᱟᱺᱜᱤᱧ ᱠᱷᱚᱱᱟᱜ ᱟᱹᱰᱤ ᱵᱷᱟᱹᱜᱤ ᱵᱷᱟᱹᱜᱤ ᱯᱩᱛᱷᱤ ᱠᱚᱞᱤᱧ ᱟᱹᱜᱩ ᱟᱠᱟᱫᱼᱟ, ᱡᱮᱢᱚᱱ ᱦᱤᱡᱩᱜ ᱯᱮ᱾ ᱡᱟᱢᱥᱮᱫᱽᱯᱩᱨ ᱵᱩᱠ ᱯᱷᱮᱭᱟᱨ ᱨᱮ ᱟᱵᱚ ᱥᱟᱱᱛᱟᱲ ᱯᱚᱛᱚᱵ ᱥᱮᱱᱴᱟᱨ ᱢᱮᱱᱟᱜᱼᱟ᱾ ᱱᱚᱣᱟ ᱠᱟᱛᱷᱟ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱡᱟᱦᱟᱸᱭ ᱠᱚ ᱵᱟᱯᱮ ᱦᱟᱛᱟᱣ ᱠᱟᱜᱼᱟ, ᱟᱨ ᱢᱤᱫ ᱫᱤᱱ ᱥᱟᱨᱮᱡ ᱟᱠᱟᱱᱟ, 17 ᱱᱚᱵᱷᱮᱢᱵᱚᱨ 2019 ᱦᱤᱞᱳᱜ ᱯᱮ ᱦᱮᱡ ᱠᱟᱛᱮ ᱯᱮ ᱦᱟᱛᱟᱣ ᱫᱟᱲᱮᱭᱟᱜᱼᱟ᱾